ᱡᱚᱛᱚ ᱠᱚᱜᱮ ᱥᱟᱹᱜᱩᱱ ᱡᱚᱦᱟᱨ ᱟᱹᱞᱤᱧᱟᱜ ᱭᱩᱴᱩᱵᱽ ᱵᱞᱚᱜ ᱵᱷᱤᱰᱤᱭᱳ ᱨᱮ᱾ ᱟᱨ ᱛᱮᱦᱮᱧᱟᱜ ᱫᱤᱱ ᱫᱚ ᱦᱩᱭᱩᱜ ᱠᱟᱱᱟ 22 ᱛᱟᱹᱨᱤᱠᱷ, ᱥᱮᱴᱟᱨᱰᱮ, ᱥᱚᱱᱤᱵᱟᱨ᱾ ᱟᱨ ᱛᱮᱦᱮᱧ ᱞᱤᱧ ᱪᱟᱞᱟᱜ ᱠᱟᱱᱟ ᱮᱠᱡᱟᱢ ᱚᱞ᱾ ᱛᱮᱦᱮᱧ ᱫᱚ ᱥᱟᱱᱛᱷᱟᱞᱤ ᱮᱠᱡᱟᱢ ᱛᱟᱞᱮ ᱢᱮᱱᱟᱜᱼᱟ, ᱵᱮᱥᱤᱠᱟᱜ᱾ ᱛᱚ ᱚᱱᱟ ᱚᱞ ᱜᱮᱞᱤᱧ ᱪᱟᱞᱟᱜ ᱠᱟᱱᱟ᱾ ᱟᱨ ᱟᱹᱞᱤᱧᱤᱡ ᱜᱟᱛᱮ ᱦᱚᱸ ᱦᱮᱡ ᱠᱟᱱᱟᱭ ᱱᱟᱦᱟᱜ᱾ ᱛᱚ ᱢᱤᱫ ᱫᱷᱟᱣ ᱛᱮᱞᱤᱧ ᱪᱟᱞᱟᱜᱼᱟ ᱟᱨ ᱪᱚᱞᱤᱧ ᱫᱮᱠᱷᱟᱣ ᱟᱯᱮᱭᱟ ᱚᱠᱟᱨᱮ ᱛᱟᱞᱮ ᱥᱮᱱᱴᱟᱨ ᱠᱚ ᱯᱟᱲᱟᱣ ᱠᱟᱱᱟ ᱟᱨ ᱪᱮᱫ ᱞᱮᱠᱟ ᱮᱠᱡᱟᱢ ᱠᱚᱞᱮ ᱚᱞᱮᱜᱼᱟ᱾ ᱛᱚ ᱪᱚ ᱢᱟᱲᱟᱝ ᱥᱮᱫ ᱵᱚᱱ ᱪᱟᱞᱟᱜᱼᱟ᱾ ᱟᱨ ᱱᱚᱜᱼᱚᱭ ᱞᱤᱧ ᱚᱰᱚᱠᱮᱱᱟ, ᱱᱚᱛᱮ ᱟᱹᱞᱤᱧᱤᱡ ᱯᱷᱨᱮᱱᱰ ᱜᱟᱛᱮ᱾ ᱟᱨ ᱟᱹᱰᱤ ᱦᱚᱨᱚᱵᱚᱨᱚ ᱞᱤᱧ ᱪᱟᱞᱟᱜ ᱠᱟᱱᱟ, 10 ᱵᱟᱡᱮ ᱠᱷᱚᱱ ᱮᱠᱡᱟᱢ ᱢᱮᱱᱟᱜᱼᱟ ᱪᱮ᱾ ᱟᱨ ᱱᱤᱛᱚᱜ ᱥᱟᱰᱮ ᱠᱟᱱᱟ 8:30 ᱞᱮᱠᱟ᱾ ᱛᱚ 8:30 ᱥᱟᱰᱮ ᱠᱟᱱᱟ ᱟᱨ ᱦᱚᱨᱚᱵᱚᱨᱚ ᱞᱤᱧ ᱪᱟᱞᱟᱜ ᱠᱟᱱᱟ᱾ ᱟᱨ ᱱᱚᱜᱼᱚᱭ ᱞᱤᱧ ᱥᱮᱴᱮᱨᱮᱱᱟ ᱱᱚᱰᱮ, ᱥᱮᱱᱴᱟᱨ ᱡᱟᱭᱜᱟ᱾ ᱱᱚᱣᱟ ᱫᱚ ᱠᱟᱱᱟ ᱥᱳᱱᱟᱨᱤ, ᱠᱟᱜᱚᱞ ᱱᱚᱜᱚᱨ, ᱱᱚᱛᱮ ᱨᱳᱰ ᱱᱟᱢᱵᱟᱨ 9 ᱥᱮᱫ ᱨᱮ ᱛᱟᱞᱮ ᱯᱟᱲᱟᱣ ᱠᱟᱱᱟ᱾ ᱟᱹᱞᱤᱧ ᱦᱚᱸ ᱢᱟᱱᱮ ᱢᱟᱲᱟᱝ ᱫᱷᱟᱣ ᱮᱠᱡᱟᱢ ᱚᱞ ᱞᱤᱧ ᱦᱮᱡ ᱞᱮᱱᱟ, ᱱᱚᱰᱮ ᱜᱮ ᱥᱮᱱᱴᱟᱨ ᱛᱟᱦᱮᱸ ᱠᱟᱱᱟ ᱚᱱᱟ ᱯᱨᱟᱭᱢᱟᱨᱤ ᱮᱠᱡᱟᱢᱟᱜ᱾ ᱮᱱᱠᱷᱟᱱ ᱩᱱ ᱡᱚᱦᱚᱜ ᱞᱟᱥᱴ ᱴᱟᱭᱤᱢ ᱞᱤᱧ ᱧᱮᱞᱟ, ᱤᱱᱟᱹ ᱯᱚᱨᱮ ᱱᱤᱛᱚᱜ ᱞᱤᱧ ᱦᱤᱡᱩᱜ ᱠᱟᱱᱟ᱾ ᱟᱨ 1 ᱥᱟᱞ ᱵᱟᱫ᱾ 1 ᱥᱟᱞ ᱵᱟᱫ᱾ ᱟᱨ ᱚᱴᱳ ᱰᱨᱟᱭᱵᱷᱟᱨ ᱥᱟᱞᱟᱜ ᱱᱮᱭᱟᱣ ᱱᱮᱭᱟᱣ ᱛᱮ ᱯᱩᱭᱥᱟᱹ ᱞᱟᱹᱜᱤᱫ ᱠᱚᱢᱚᱜ ᱠᱟᱱᱟ ᱞᱟᱝ ᱵᱟᱝ, ᱵᱟᱝ, ᱰᱷᱮᱨᱚᱜ ᱠᱟᱱᱟ ᱞᱟᱝ ᱵᱟᱝ᱾ ᱰᱷᱮᱨᱚᱜ ᱠᱟᱱᱟ ᱞᱟᱝ᱾ ᱟᱨ ᱱᱚᱜᱼᱚᱭ ᱞᱤᱧ ᱥᱮᱴᱮᱨ ᱮᱱᱟ᱾ ᱥᱤᱱᱥ ᱫᱤᱠᱷᱟᱭᱮᱸᱜᱮ ᱠᱭᱟ? ᱦᱟᱸ, ᱵᱷᱟᱨᱚᱛ ᱥᱮᱵᱟ ᱟᱥᱨᱚᱢ᱾ ᱞᱟᱥᱴ ᱤᱭᱟᱨ ᱠᱟ᱾ ᱦᱟᱭ ᱵᱷᱟᱭ᱾ ᱦᱟᱭ᱾ ᱱᱚᱜᱼᱚᱭ ᱵᱚᱱ ᱥᱮᱴᱮᱨᱮᱱᱟ ᱮᱠᱡᱟᱢ ᱦᱚᱞ ᱨᱮ᱾ ᱟᱨ ᱱᱚᱛᱮ ᱞᱮ ᱫᱩᱲᱩᱵ ᱟᱠᱟᱱᱟ᱾ ᱱᱚᱰᱮ ᱟᱞᱮᱭᱟᱜ ᱮᱰᱢᱤᱴ ᱠᱟᱨᱰ ᱟᱨ ᱮᱠᱡᱟᱢ ᱚᱞ ᱦᱩᱭᱩᱜᱼᱟ᱾ ᱛᱮᱭᱟᱨᱤ ᱢᱟ ᱟᱹᱰᱤ ᱥᱚᱠᱛᱚ ᱞᱮ ᱛᱮᱭᱟᱨᱤ ᱟᱠᱟᱫᱼᱟ, ᱵᱟᱝ ᱚᱱᱟᱢᱤᱠᱟ? ᱦᱳᱭ, ᱟᱹᱰᱤ ᱥᱚᱠᱛᱚ᱾ ᱪᱮᱫ ᱞᱮᱠᱟ ᱵᱩᱡᱷᱟᱹᱜ ᱠᱟᱱᱟ? ᱠᱚᱥᱪᱮᱱ ᱯᱮᱯᱟᱨ ᱪᱮᱫ ᱞᱮᱠᱟ ᱵᱩᱡᱷᱟᱹᱜ ᱠᱟᱱᱟ? ᱠᱚᱥᱪᱮᱱ ᱯᱮᱯᱟᱨ ᱤᱡᱤ ᱜᱮᱭᱟ᱾ ᱟᱪᱪᱷᱟ, ᱴᱷᱤᱠ ᱜᱮᱭᱟ ᱛᱚᱵᱮ, ᱪᱚᱞᱚ ᱪᱷᱩᱴᱟᱹᱣ ᱦᱩᱭᱩᱜᱼᱟ᱾ ᱠᱚᱥᱪᱮᱱ ᱯᱮᱯᱟᱨ ᱞᱮ ᱧᱟᱢ ᱠᱮᱜᱼᱟ, ᱤᱱᱟᱹ ᱨᱮᱦᱚᱸ ᱯᱷᱳᱱᱮᱢ ᱪᱟᱹᱞᱩᱭ ᱜᱮᱭᱟ ᱟᱨ ᱵᱟᱠᱷᱟᱡ ᱟᱨ ᱱᱤᱛᱚᱜ ᱵᱚᱛᱚᱨᱚᱜ ᱠᱟᱱᱟ ᱠᱚᱥᱪᱮᱱ ᱯᱮᱯᱟᱨ ᱧᱮᱞ ᱛᱮ ᱠᱟᱹᱴᱤᱡ᱾ ᱫᱟᱲᱮᱜ ᱜᱮᱭᱟᱢ ᱪᱮ? ᱪᱮᱫ ᱮᱢ ᱩᱭᱦᱟᱹᱨᱮᱜᱼᱟ? ᱫᱟᱲᱮᱜ ᱜᱮᱭᱟᱢ ᱪᱮ? ᱪᱚᱞᱚ, ᱠᱩᱨᱩᱢᱩᱴᱩ ᱪᱷᱩᱴᱟᱹᱣ ᱦᱩᱭᱩᱜᱼᱟ᱾ ᱚᱞ ᱥᱚᱢᱚᱭ ᱦᱚᱸ ᱠᱚᱢ ᱜᱮᱭᱟ᱾ ᱟᱨ ᱡᱮᱛᱮ ᱜᱤᱫᱽᱨᱟᱹ ᱠᱚ ᱥᱮᱴᱮᱨᱮᱱᱟ ᱟᱨ ᱠᱚᱥᱪᱮᱱ ᱯᱮᱯᱟᱨ ᱠᱚ ᱧᱟᱢ ᱠᱮᱜᱼᱟ᱾ ᱱᱚᱜᱼᱚᱭ ᱛᱟᱦᱞᱮ ᱠᱚᱥᱪᱮᱱ ᱯᱮᱯᱟᱨ ᱧᱮᱞ ᱧᱟᱢᱮᱜᱼᱟ ᱯᱮ᱾ ᱪᱚᱞᱚ᱾ Again 80, again 21. ᱟᱬᱜᱚᱭᱮᱱᱟ ᱠᱚ, ᱟᱨᱦᱚᱸ ᱠᱚ ᱫᱮᱡ ᱨᱩᱣᱟᱹᱲᱮᱱᱟ᱾ ᱯᱷᱟᱭᱱᱟᱞᱤ ᱟᱞᱮᱭᱟᱜ ᱮᱠᱡᱟᱢ ᱪᱟᱵᱟᱭᱮᱱᱟ, ᱯᱷᱟᱨᱥᱴ ᱥᱤᱴᱤᱝ, ᱟᱨ ᱱᱤᱛᱚᱜ ᱠᱤᱪᱷᱩ ᱜᱷᱟᱹᱲᱤᱡ ᱨᱮ ᱚᱱᱟ ᱥᱮᱠᱮᱱᱰ ᱥᱤᱴᱤᱝ ᱦᱩᱭᱩᱜ ᱞᱟᱹᱜᱤᱫᱟ᱾ ᱛᱚ ᱯᱷᱟᱨᱥᱴ ᱥᱤᱴᱤᱝ ᱟᱞᱮᱭᱟᱜ ᱢᱮᱛᱷ ᱛᱟᱦᱮᱸ ᱠᱟᱱᱟ, ᱜᱚᱬᱤᱛ᱾ ᱟᱹᱰᱤ ᱟᱹᱰᱤ ᱵᱷᱚᱭᱚᱝᱠᱚᱨ ᱞᱮ ᱮᱢ ᱟᱠᱟᱫᱼᱟ ᱮᱠᱡᱟᱢ᱾ ᱟᱨ ᱦᱟᱯᱮ ᱥᱮᱠᱮᱱᱰ ᱥᱤᱴᱤᱝ ᱢᱮᱱᱟᱜᱼᱟ, ᱮᱱᱠᱷᱟᱱ ᱱᱤᱛᱚᱜ ᱠᱟᱹᱴᱤᱡ ᱵᱨᱮᱠ ᱴᱟᱭᱤᱢ ᱠᱟᱱᱟ᱾ ᱵᱨᱮᱠ ᱴᱟᱭᱤᱢ ᱨᱮ ᱠᱟᱹᱴᱤᱡ ᱞᱟᱛᱟᱨ ᱥᱮᱫ ᱪᱟᱞᱟᱣ ᱦᱩᱭᱩᱜ ᱠᱟᱱᱟ᱾ ᱢᱟᱢᱤ, ᱤᱧ ᱢᱟ ᱵᱟᱦᱨᱮ ᱥᱳᱱᱟᱨᱤ ᱥᱮᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱨᱮ ᱞᱟᱛᱟᱨ ᱨᱮᱞᱤᱧ ᱫᱩᱲᱩᱵ ᱟᱠᱟᱱᱟ᱾ ᱛᱚ ᱞᱟᱧᱪ ᱴᱟᱭᱤᱢ ᱠᱟᱱᱟ ᱪᱮ, ᱮᱱᱠᱷᱟᱱ ᱠᱟᱹᱴᱤᱡ ᱟᱹᱜᱩ ᱟᱠᱟᱫ ᱞᱤᱧ ᱨᱩᱴᱤ ᱠᱚ, ᱚᱱᱟ ᱠᱚ ᱠᱟᱹᱴᱤᱡ ᱡᱚᱢ ᱵᱟᱲᱟ ᱦᱩᱭᱩᱜᱼᱟ᱾ ᱟᱨ ᱤᱱᱟᱹ ᱯᱚᱨᱮ ᱥᱮᱠᱮᱱᱰ ᱥᱤᱴᱤᱝ ᱮᱠᱡᱟᱢ ᱮᱢ ᱞᱟᱹᱜᱤᱫ ᱟᱨᱦᱚᱸ ᱪᱟᱞᱟᱣ ᱦᱩᱭᱩᱜᱼᱟ᱾ ᱟᱨ ᱪᱮᱫ ᱠᱚᱞᱤᱧ ᱟᱹᱜᱩ ᱟᱠᱟᱫᱼᱟ, ᱦᱟᱯᱮ ᱞᱤᱧ ᱫᱮᱠᱷᱟᱣ ᱟᱯᱮᱭᱟ᱾ ᱟᱹᱰᱤ ᱪᱮᱦᱨᱟ ᱦᱚᱭᱮᱜᱼᱟᱭ᱾ ᱛᱮᱦᱮᱧᱟᱜ ᱱᱟᱥᱛᱟ ᱛᱟᱹᱞᱤᱧ ᱱᱚᱜᱼᱚᱭ ᱳᱨᱤᱭᱳ ᱵᱤᱥᱠᱤᱴ ᱟᱨ ᱱᱚᱛᱮ ᱤᱧ ᱜᱟᱛᱮ ᱟᱹᱜᱩ ᱠᱟᱜᱼᱟᱭ ᱯᱩᱲᱤ᱾ ᱛᱮᱦᱮᱧ ᱫᱚ ᱱᱚᱣᱟ ᱜᱮ ᱡᱚᱢ ᱦᱩᱭᱩᱜᱼᱟ᱾ क्यूट लग रही है। ᱮᱠᱡᱟᱢ ᱛᱟᱹᱞᱤᱧ ᱪᱟᱵᱟᱭᱮᱱᱟ᱾ ᱪᱮᱫ ᱞᱮᱠᱟ ᱵᱩᱡᱷᱟᱹᱜ ᱠᱟᱱᱟ ᱮᱠᱡᱟᱢ ᱚᱞ ᱠᱟᱛᱮ? ᱟᱹᱰᱤ ᱢᱚᱡᱟ ᱜᱮ, ᱟᱹᱰᱤ ᱪᱮᱦᱨᱟ᱾ हमारे फैन फॉलोइंग थोड़ा ᱱᱤᱛᱚᱜ ᱡᱮᱛᱮ ᱦᱚᱲᱟᱜ ᱯᱷᱳᱴᱳ ᱥᱩᱴ ᱦᱩᱭᱩᱜ ᱠᱟᱱᱟ, ᱭᱟᱫᱜᱟᱨ᱾ ᱱᱤᱛᱚᱜ ᱞᱮ ᱨᱩᱣᱟᱹᱲ ᱠᱟᱱᱟ ᱚᱲᱟᱜ ᱥᱮᱫ᱾ ᱟᱨ ᱤᱱᱟᱹᱜ ᱱᱤᱛᱚᱜ ᱦᱚᱭ ᱟᱭ ᱪᱮ, ᱢᱟᱱᱮ ᱫᱟᱜ ᱦᱤᱡᱩᱜ ᱠᱟᱱᱟ ᱞᱮᱠᱟ ᱵᱩᱡᱷᱟᱹᱜ ᱠᱟᱱᱟ᱾ ᱦᱟᱱᱛᱮ ᱥᱚᱠᱛᱚ ᱦᱚᱭ ᱟᱭ᱾ ᱟᱪᱪᱷᱟ, ᱟᱫᱚ ᱪᱮᱫ ᱞᱮᱠᱟ ᱦᱩᱭᱩᱜᱼᱟ ᱦᱟᱸᱜ, ᱢᱟᱥᱮ ᱞᱟᱹᱭ ᱵᱤᱱ ᱛᱚᱵᱮ᱾ ᱪᱮᱫ ᱯᱞᱟᱱ ᱜᱮ ᱵᱟᱭ ᱫᱟᱲᱮᱭᱟᱜᱼᱟ᱾ ᱱᱤᱛᱚᱜ ᱥᱤᱫᱷᱟᱹ ᱚᱲᱟᱜ ᱥᱮᱫ ᱜᱮ ᱚᱰᱚᱠ ᱦᱩᱭᱩᱜᱼᱟ᱾ ᱟᱨ ᱪᱮᱫ ᱞᱮᱠᱟ ᱟᱯᱮ ᱣᱮᱫᱟᱨ ᱠᱚ, ᱚᱱᱟ ᱦᱤᱥᱟᱹᱵ ᱛᱮᱜᱮ ᱪᱟᱞᱟᱣ ᱦᱩᱭᱩᱜᱼᱟ᱾ ᱛᱚ ᱱᱤᱛᱚᱜ ᱱᱟᱥᱛᱟ ᱵᱟᱲᱟ ᱠᱚ ᱦᱩᱭᱱᱟ ᱟᱨ ᱞᱤᱧ ᱦᱮᱡ ᱟᱠᱟᱱᱟ ᱱᱚᱰᱮ ᱟᱭᱤᱥᱠᱨᱤᱢ ᱡᱚᱢ, ᱢᱟᱱᱮ ᱵᱚᱦᱚᱛ ᱤᱢᱯᱚᱨᱴᱮᱱᱴ ᱜᱮᱭᱟ ᱤᱧ ᱞᱟᱹᱜᱤᱫ᱾ ᱤᱧ ᱜᱟᱛᱮ ᱫᱚ ᱯᱮᱯᱥᱤ ᱧᱩᱭᱟᱭ ᱟᱨ ᱫᱟᱫᱟ ᱫᱚ ᱠᱚᱱᱯᱷᱤᱭᱩᱡᱽ ᱜᱮᱭᱟᱭ, ᱚᱱᱟ ᱪᱤᱠᱟ ᱥᱟᱢᱟᱝ ᱥᱮᱫ ᱜᱮ ᱵᱟᱭ ᱦᱤᱡᱩᱜ ᱠᱟᱱᱟ᱾ ᱟᱨ ᱤᱧ ᱟᱹᱰᱤ ᱮᱠᱥᱟᱭᱴᱮᱰ ᱜᱮᱭᱟᱹᱧ᱾ ᱟᱭᱤᱥᱠᱨᱤᱢ, ᱱᱚᱣᱟ ᱫᱚ ᱠᱟᱱᱟ ᱵᱟᱴᱟᱨ ᱥᱠᱚᱪ ᱯᱷᱞᱮᱵᱟᱨ᱾ ᱥᱟᱨᱮ ᱯᱷᱮᱱᱥ ᱠᱚ᱾ ᱛᱚᱵᱮ ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ ᱛᱟᱹᱞᱤᱧ᱾ ᱟᱨ ᱛᱮᱦᱮᱧᱟᱜ ᱥᱟᱱᱛᱷᱟᱞᱤ ᱮᱠᱡᱟᱢ ᱦᱚᱸ ᱪᱮᱦᱨᱟ ᱜᱮ ᱚᱞ ᱟᱠᱟᱱᱟ, ᱢᱟᱱᱮ ᱟᱜᱟᱨ ᱯᱟᱲᱦᱟᱜ ᱠᱷᱟᱱ ᱫᱚᱯᱮ ᱪᱮᱦᱨᱟ ᱜᱮ ᱦᱩᱭᱩᱜᱼᱟ᱾ ᱤᱡᱤ ᱤᱡᱤ ᱜᱮ ᱠᱚᱥᱪᱮᱱ ᱛᱟᱦᱮᱸ ᱠᱟᱱᱟ᱾ ᱟᱹᱞᱤᱧ ᱫᱚ ᱱᱚᱣᱟ ᱫᱚ ᱛᱟᱹᱞᱤᱧ ᱵᱮᱥᱤᱠ ᱛᱟᱦᱮᱸ ᱠᱟᱱᱟ, ᱡᱟᱦᱟᱸ ᱢᱟᱲᱟᱝ ᱦᱚᱸᱞᱤᱧ ᱮᱢ ᱟᱠᱟᱫ ᱯᱨᱟᱭᱢᱟᱨᱤ, ᱟᱨ ᱱᱤᱭᱟᱹ ᱫᱷᱟᱣ ᱫᱚ ᱵᱮᱥᱤᱠ᱾ ᱟᱨ ᱠᱚᱥᱪᱮᱱ ᱟᱹᱰᱤ ᱪᱮᱦᱨᱟ ᱜᱮ ᱛᱟᱦᱮᱱᱟ᱾ ᱡᱮᱛᱮ ᱦᱚᱲ ᱜᱮ ᱮᱢ ᱫᱚᱨᱠᱟᱨ᱾ ᱟᱹᱞᱤᱧ ᱡᱚᱵ ᱞᱤᱧ ᱪᱟᱞᱟᱣ ᱮᱱᱟ ᱚᱸᱰᱮ ᱥᱮᱱᱴᱟᱨ ᱨᱮ, ᱟᱵᱚ ᱥᱟᱱᱛᱟᱲ ᱪᱷᱟᱰᱟ ᱠᱟᱛᱮ ᱮᱴᱟᱜ, ᱢᱟᱱᱮ ᱮᱴᱟᱜ ᱡᱟᱹᱛ ᱠᱚᱨᱮ, ᱢᱟᱱᱮ ᱦᱚᱲ ᱠᱚ, ᱩᱱᱠᱩ ᱦᱚᱸᱠᱚ ᱥᱟᱱᱛᱷᱟᱞᱤ ᱮᱠᱡᱟᱢ ᱢᱤᱫ ᱵᱟᱨ ᱦᱚᱲ ᱚᱱᱠᱟ ᱠᱚ ᱛᱟᱦᱮᱸ ᱠᱟᱱᱟ᱾ ᱛᱚ ᱱᱤᱭᱟᱹ ᱛᱮᱜᱮ ᱴᱷᱤᱠᱟᱹᱜ ᱠᱟᱱᱟ ᱠᱤ ᱛᱤᱱᱟᱹᱜ ᱵᱷᱮᱞᱩᱭᱮᱵᱚᱞ ᱠᱟᱱᱟ ᱟᱵᱚᱣᱟᱜ ᱥᱟᱱᱛᱷᱟᱞᱤ ᱮᱠᱡᱟᱢ᱾ ᱛᱚ ᱡᱮᱛᱮ ᱦᱚᱲ ᱜᱮ ᱟᱵᱚ ᱥᱟᱱᱛᱟᱲ ᱠᱚ ᱚᱞ ᱪᱤᱠᱤ ᱪᱮᱫ ᱫᱚᱨᱠᱟᱨ ᱟᱨ ᱱᱚᱝᱠᱟ ᱯᱟᱲᱦᱟᱣ ᱫᱚᱨᱠᱟᱨ, ᱮᱠᱡᱟᱢ ᱠᱚ ᱮᱢ ᱫᱚᱨᱠᱟᱨ ᱠᱤ ᱤᱱᱟᱹᱜ ᱢᱟᱱᱮ ᱵᱟᱰᱟᱭ ᱨᱮᱦᱚᱸ ᱫᱚᱨᱠᱟᱨ ᱠᱤ ᱦᱳᱭ ᱪᱮᱫ ᱞᱮᱠᱟ ᱟᱵᱚᱣᱟᱜ ᱪᱤᱠᱤ ᱫᱚ ᱠᱟᱱᱟ ᱟᱨ ᱪᱮᱫ ᱟᱵᱚᱣᱟᱜ ᱦᱤᱥᱴᱨᱤ ᱠᱟᱱᱟ ᱚᱱᱟ ᱠᱚ᱾ ᱛᱚ ᱱᱚᱜᱼᱚ ᱱᱚᱝᱠᱟ ᱛᱟᱦᱮᱸ ᱠᱟᱱᱟ᱾ ᱟᱨ ᱜᱟᱯᱟ ᱦᱚᱸ ᱛᱟᱹᱞᱤᱧ ᱮᱠᱡᱟᱢ ᱠᱟᱱᱟ, ᱛᱚ ᱜᱟᱯᱟ ᱵᱚᱱ ᱧᱟᱯᱟᱢᱟ ᱜᱟᱯᱟ ᱦᱚᱸ ᱵᱞᱚᱜ ᱨᱮ᱾ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾